ᱡᱚᱦᱟᱨ ᱜᱮ ᱡᱚᱛᱚ ᱠᱚ, ᱫᱩᱢᱠᱟ ᱥᱳᱥᱟᱞ ᱥᱟᱨᱵᱷᱤᱥ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱨ ᱛᱮᱦᱮᱧ ᱟᱯᱮ ᱠᱚ ᱛᱟᱞᱟᱨᱮ ᱢᱤᱫᱴᱮᱡ ᱞᱮᱴᱮᱥᱴ ᱟᱯᱰᱮᱴ ᱤᱧ ᱟᱹᱜᱩ ᱟᱠᱟᱫᱟ᱾ ᱱᱚᱣᱟ ᱫᱚ ᱦᱩᱭᱩᱜ ᱠᱟᱱᱟ ᱦᱤᱸᱡᱽᱞᱟᱹ ᱢᱮᱞᱟ ᱨᱮᱱᱟᱜ ᱰᱮᱴ ᱭᱟᱱᱤ ᱛᱟᱹᱨᱤᱠᱷ ᱠᱚ ᱱᱮᱰᱟ ᱠᱮᱫᱟ᱾ ᱟᱫᱚ ᱱᱚᱣᱟ ᱜᱤᱧ ᱞᱟᱹᱭ ᱟᱵᱚᱱᱟ᱾ ᱦᱤᱸᱡᱽᱞᱟᱹ ᱢᱮᱞᱟ ᱫᱚ ᱫᱩᱢᱠᱟ ᱨᱮᱱᱟᱜ ᱢᱤᱫᱴᱮᱡ ᱯᱷᱮᱢᱟᱥ ᱢᱮᱞᱟ ᱠᱟᱱᱟ, ᱚᱠᱟ ᱫᱚ 7 ᱫᱤᱱ ᱫᱷᱟᱹᱵᱤᱡ ᱛᱟᱦᱮᱱᱟ᱾ ᱱᱚᱣᱟ ᱢᱮᱞᱟ ᱨᱮᱫᱚ ᱮᱱᱮᱡ ᱥᱮᱨᱮᱧ, ᱥᱴᱮᱡᱽ ᱯᱨᱳᱜᱨᱟᱢ ᱥᱮ ᱟᱵᱚ ᱦᱚᱲ ᱦᱚᱯᱚᱱᱟᱜ ᱠᱟᱞᱟ ᱥᱚᱝᱥᱠᱨᱤᱛᱤ, ᱟᱨ ᱱᱚᱰᱮ ᱫᱚ ᱠᱤᱥᱟᱱ ᱠᱚᱣᱟᱜ ᱯᱨᱚᱫᱚᱨᱥᱚᱱ ᱦᱩᱭᱩᱜᱼᱟ, ᱟᱨ ᱠᱟᱹᱴᱤᱡ ᱠᱟᱹᱴᱤᱡ ᱜᱤᱫᱽᱨᱟᱹ ᱠᱚᱣᱟᱜ ᱯᱨᱳᱜᱨᱟᱢ ᱦᱚᱸ ᱦᱩᱭᱩᱜᱼᱟ᱾ ᱟᱨ ᱱᱚᱰᱮ ᱫᱚ ᱟᱭᱢᱟ ᱞᱮᱠᱟ ᱥᱟᱢᱟᱱ ᱠᱚᱠᱚ ᱟᱹᱜᱩᱭᱟ, ᱦᱮᱱᱰᱮᱞ ᱠᱚᱠᱚ ᱟᱹᱜᱩᱭᱟ᱾ ᱟᱨ ᱱᱚᱰᱮ ᱫᱚ ᱟᱹᱰᱤ ᱢᱚᱡᱽ ᱛᱮᱜᱮ ᱢᱮᱞᱟ ᱦᱩᱭᱩᱜᱼᱟ, 7 ᱫᱤᱱ ᱫᱷᱟᱹᱵᱤᱡ᱾ ᱜᱟᱛᱮᱜ ᱠᱚ ᱦᱩᱭᱩᱜᱼᱟ, ᱵᱷᱚᱞᱤᱵᱚᱞ ᱦᱩᱭᱩᱜᱼᱟ, ᱠᱷᱳ ᱠᱷᱳ ᱦᱩᱭᱩᱜᱼᱟ, ᱟᱨ ᱱᱚᱰᱮ ᱫᱚ ᱯᱩᱡᱟᱹ ᱦᱚᱸ ᱦᱩᱭᱩᱜᱼᱟ᱾ ᱩᱫᱽᱜᱷᱟᱴᱚᱱ ᱦᱤᱞᱳᱜ ᱫᱚ ᱨᱟᱝᱜᱟᱨᱟᱝ ᱠᱟᱨᱭᱚᱠᱨᱚᱢ ᱪᱟᱞᱟᱜᱼᱟ᱾ ᱟᱭᱢᱟ ᱥᱠᱩᱞ ᱨᱮᱱ ᱜᱤᱫᱽᱨᱟᱹ ᱠᱚᱠᱚ ᱦᱤᱡᱩᱜᱼᱟ ᱟᱨ ᱟᱭᱢᱟ ᱞᱮᱠᱟᱱ ᱯᱨᱳᱜᱨᱟᱢ ᱠᱚ ᱩᱫᱩᱜᱟ᱾ ᱟᱨ ᱢᱩᱪᱟᱹᱫ ᱫᱤᱱ ᱫᱚ ᱧᱩᱦᱩᱢᱚᱜ ᱚᱠᱛᱮ ᱨᱮ ᱠᱟᱫᱟᱢ ᱵᱟᱦᱟ ᱠᱚ ᱡᱮᱨᱮᱫᱟ᱾ ᱛᱚ ᱟᱹᱰᱤ ᱢᱚᱡᱽ ᱜᱮ ᱱᱚᱰᱮ ᱢᱮᱞᱟ ᱦᱩᱭᱩᱜᱼᱟ᱾ ᱟᱨ ᱫᱮᱞᱟ ᱱᱤᱛᱚᱜ ᱫᱚ ᱱᱚᱣᱟ ᱰᱮᱴ ᱚᱠᱟ ᱦᱤᱞᱳᱜ ᱠᱚ ᱛᱟᱹᱭ ᱠᱟᱫᱟ ᱥᱮ ᱚᱠᱟ ᱦᱤᱞᱳᱜ ᱠᱚ ᱱᱮᱰᱟᱣ ᱠᱟᱫᱟ, ᱚᱱᱟᱧ ᱞᱟᱹᱭ ᱟᱵᱚᱱᱟ᱾ ᱟᱨ ᱚᱱᱟ ᱞᱟᱹᱭ ᱞᱟᱦᱟᱨᱮ ᱟᱯᱮ ᱱᱟᱣᱟ ᱯᱮᱲᱟ ᱦᱚᱲ ᱴᱷᱮᱡ ᱱᱮᱦᱚᱨ ᱢᱮᱱᱟᱜᱼᱟ, ᱚᱠᱟ ᱫᱚ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱛᱟᱵᱚᱱ ᱯᱮ᱾ ᱟᱨ ᱱᱚᱣᱟ ᱨᱮᱱᱟᱜ ᱰᱮᱴ ᱫᱚᱠᱚ ᱛᱟᱹᱭ ᱠᱟᱫᱟ 24 ᱯᱷᱮᱵᱽᱨᱩᱣᱟᱨᱤ ᱠᱷᱚᱡ 3 ᱢᱟᱨᱪ ᱫᱷᱟᱹᱵᱤᱡ᱾ ᱦᱮᱸ, ᱱᱚᱣᱟ ᱫᱚ ᱟᱸᱡᱚᱢ ᱠᱮᱫᱟ ᱵᱚ ᱡᱟᱹᱱᱤᱡ 24 ᱯᱷᱮᱵᱽᱨᱩᱣᱟᱨᱤ ᱠᱷᱚᱡ 3 ᱢᱟᱨᱪ ᱫᱷᱟᱹᱵᱤᱡ᱾ ᱛᱚ ᱟᱯᱮ ᱢᱟ ᱛᱮᱭᱟᱨᱚᱜ ᱛᱟᱵᱚᱱ ᱯᱮ ᱦᱤᱡᱩᱜ ᱨᱮᱱᱟᱜ᱾ ᱢᱟ ᱛᱮᱦᱮᱧ ᱫᱚ ᱤᱱᱠᱟ ᱜᱮ, ᱡᱚᱦᱟᱨ ᱜᱮ᱾